ᱡᱚᱦᱟᱨ ᱜᱮ ᱥᱟᱱᱟᱢ ᱠᱚ ᱟᱨ ᱱᱟᱣᱟ ᱵᱞᱚᱜ ᱵᱷᱤᱰᱤᱭᱳ ᱨᱮ᱾ ᱟᱨ ᱛᱮᱦᱮᱧ ᱫᱚ ᱱᱟᱦᱟᱜ ᱚᱲᱟᱜ ᱨᱮᱜᱮ ᱱᱟᱦᱟᱜ ᱢᱤᱱᱟᱹᱧᱟ ᱱᱟᱦᱟᱜ, ᱚᱠᱟ ᱥᱮᱫ ᱦᱚᱸ ᱛᱮᱦᱮᱧ ᱫᱚ ᱵᱟᱵᱚᱱ ᱪᱟᱞᱟᱣ ᱵᱟᱲᱟ ᱟᱠᱟᱱᱟ᱾ ᱟᱨ ᱛᱮᱦᱮᱧᱟᱜ ᱠᱟᱹᱢᱤ ᱫᱚ ᱱᱟᱦᱟᱜ ᱪᱮᱫ ᱦᱚᱸ ᱚᱱᱠᱟ ᱫᱚ ᱵᱟᱹᱱᱩᱜᱼᱟ ᱱᱟᱦᱟᱜ᱾ ᱟᱫᱚ ᱚᱲᱟᱜ ᱥᱮᱫ ᱠᱚᱨᱮ ᱜᱮ ᱠᱟᱹᱢᱤ ᱠᱚ ᱢᱮᱱᱟᱜ ᱫᱚ ᱢᱮᱱᱟᱜ ᱜᱮᱭᱟ᱾ ᱟᱫᱚ ᱵᱟᱹᱫᱽ ᱠᱟᱹᱢᱤ ᱠᱚᱜᱮ ᱢᱮᱱᱟᱜᱼᱟ᱾ ᱟᱫᱚ ᱵᱟᱹᱫᱽ ᱥᱮᱫ ᱠᱚᱦᱚᱸ ᱵᱟᱵᱚᱱ ᱪᱟᱞᱟᱣ ᱵᱟᱲᱟ ᱟᱠᱟᱱᱟ ᱪᱟᱞᱟᱣ ᱦᱚᱸ᱾ ᱚᱱᱟ ᱢᱟ ᱥᱚᱠᱛᱚᱭ ᱫᱟᱜ ᱵᱟᱲᱟᱭᱮᱫ ᱛᱟᱦᱮᱱᱟᱭ, ᱟᱫᱚ ᱱᱤᱛᱚᱜ ᱫᱚ ᱠᱤᱪᱷᱩ ᱯᱷᱟᱫᱟ ᱧᱚᱜ ᱟᱠᱟᱫᱼᱟᱭ᱾ ᱟᱨ ᱚᱱᱛᱮ ᱵᱟᱹᱫᱽ ᱥᱮᱫ ᱵᱟᱹᱧ ᱪᱟᱞᱟᱣ ᱵᱟᱲᱟ ᱟᱠᱟᱱᱟ, ᱟᱨ ᱱᱤᱛᱚᱜ ᱦᱚᱸ ᱯᱩᱨᱟᱹ ᱨᱤᱢᱤᱞ ᱟᱠᱟᱫ ᱜᱮᱭᱟ, ᱫᱟᱜ ᱦᱤᱡᱩᱜ ᱞᱮᱠᱟ ᱵᱩᱡᱷᱟᱹᱜ ᱠᱟᱱᱟ᱾ ᱟᱫᱚ ᱢᱤᱫᱴᱮᱡ ᱟᱥᱟ ᱟᱵᱚᱣᱟᱜ ᱵᱟᱭ ᱯᱩᱨᱩᱱᱚᱜ ᱠᱟᱱᱟ, ᱢᱟᱱᱮ ᱛᱤᱥ ᱱᱟᱜ ᱟᱵᱚᱣᱟᱜ ᱯᱩᱨᱩᱱ ᱦᱮᱡ ᱪᱮ ᱵᱚᱱ ᱵᱟᱝᱟ᱾ ᱚᱲᱟᱜ ᱵᱮᱱᱟᱣ ᱦᱚᱸ ᱟᱫᱷᱟ ᱞᱮ, ᱢᱟᱱᱮ ᱚᱲᱟᱜ ᱞᱮ ᱮᱦᱚᱵ ᱟᱠᱟᱫ ᱞᱮ ᱥᱚᱨᱠᱟᱨ ᱚᱲᱟᱜ ᱱᱟᱜ᱾ ᱟᱫᱚ ᱟᱞᱮ ᱠᱤᱪᱷᱤ ᱞᱮ ᱵᱟᱲᱦᱟᱣ ᱧᱚᱜ ᱟᱠᱟᱫ ᱛᱮ ᱱᱟᱜ, ᱟᱫᱚ ᱢᱟᱨᱟᱝ ᱫᱷᱟᱨᱟ ᱞᱮ ᱵᱮᱱᱟᱣ ᱟᱠᱟᱫ ᱞᱮ, ᱚᱱᱟ ᱚᱱᱩᱥᱟᱨ ᱞᱮ ᱮᱦᱚᱵ ᱟᱠᱟᱫ ᱞᱮ, ᱦᱳᱭ, ᱢᱟᱱᱮ ᱮᱦᱚᱵ ᱯᱩᱨᱟᱹ ᱠᱚᱢᱯᱞᱤᱴ ᱟᱠᱟᱱᱟ ᱚᱱᱟ ᱤᱭᱟᱹ ᱫᱚ᱾ ᱯᱤᱪ ᱞᱮᱵᱮᱞ ᱫᱚ ᱯᱩᱨᱟᱹ ᱤᱭᱟᱹ ᱟᱠᱟᱱᱟ, ᱦᱩᱭ ᱪᱟᱵᱟ ᱟᱠᱟᱱᱟ᱾ ᱟᱫᱚ ᱱᱤᱛᱚᱜ ᱠᱷᱟᱹᱞᱤ ᱤᱴᱟᱹ ᱠᱚ ᱟᱹᱜᱩ ᱵᱟᱲᱟ ᱠᱟᱛᱮ ᱡᱩᱲᱟᱹᱭ ᱨᱟᱠᱟᱵ ᱠᱮᱫ ᱠᱷᱟᱱ ᱜᱮ ᱤᱱᱟᱹ ᱠᱟᱹᱢᱤ ᱜᱮ ᱢᱮᱱᱟᱜᱼᱟ᱾ ᱟᱫᱚ ᱫᱮᱞᱟ ᱚᱱᱛᱮ ᱱᱟᱜ ᱤᱧ ᱫᱮᱠᱷᱟᱣ ᱧᱚᱜ ᱟᱵᱚᱱ ᱠᱟᱱ ᱛᱤᱱᱟᱹᱜ ᱴᱤ ᱨᱩᱢ ᱱᱟᱜ ᱢᱮᱱᱟᱜᱼᱟ ᱱᱟᱜ ᱟᱨ ᱛᱤᱱᱟᱹᱜ ᱚᱥᱟᱨᱟ, ᱛᱤᱱᱟᱹᱜ ᱡᱮᱞᱮᱧ ᱚᱲᱟᱜ ᱱᱟᱜ᱾ ᱟᱫᱚ ᱫᱮᱞᱟ ᱚᱱᱛᱮ ᱵᱚᱱ ᱪᱟᱞᱟᱣ ᱞᱮᱱ ᱜᱮ, ᱚᱱᱛᱮ ᱤᱧ ᱫᱮᱠᱷᱟᱣ ᱧᱚᱜ ᱟᱵᱚᱱ ᱠᱟᱱ ᱱᱟᱜ᱾ ᱟᱫᱚ ᱱᱤᱭᱟᱹ ᱠᱚᱜᱮ ᱵᱷᱤᱰᱤᱭᱳ ᱵᱟᱲᱟ ᱫᱚᱨᱠᱟᱨ ᱜᱮ, ᱱᱤᱭᱟᱹ ᱠᱚᱢᱟ ᱵᱟᱹᱧ ᱵᱷᱤᱰᱤᱭᱳ ᱵᱟᱲᱟ ᱟᱠᱟᱫ, ᱵᱟᱹᱧ ᱞᱟᱹᱭ ᱟᱠᱟᱫᱼᱟ᱾ ᱟᱫᱚ ᱫᱮᱞᱟ ᱚᱱᱛᱮ, ᱦᱳᱭ, ᱫᱮᱞᱟ ᱚᱲᱟᱜ ᱥᱮᱫ ᱜᱮᱵᱚᱱ ᱧᱮᱞ ᱞᱮᱜᱮ ᱱᱟᱜ, ᱱᱟᱣᱟ ᱚᱲᱟᱜ ᱱᱟᱜ ᱛᱤᱱᱟᱹᱜ ᱮᱦᱚᱵ ᱟᱠᱟᱱᱟ, ᱢᱟᱱᱮ ᱛᱤᱱᱟᱹᱜ ᱦᱟᱹᱨᱤᱡ ᱠᱟᱹᱢᱤ ᱟᱠᱟᱱᱟ᱾ ᱟᱨ ᱱᱤᱛᱚᱜ ᱢᱟ ᱫᱟᱜ ᱥᱤᱡᱤᱱ ᱠᱟᱱᱟ, ᱱᱤᱛᱚᱜ ᱚᱱᱠᱟ ᱠᱟᱹᱢᱤ ᱢᱟᱱᱮ ᱵᱟᱭ ᱠᱟᱹᱢᱤᱭᱮᱫᱼᱟ ᱱᱤᱛᱚᱜ ᱢᱟ᱾ ᱢᱤᱥᱛᱨᱤ ᱠᱚᱦᱚᱸ ᱡᱚᱛᱚ ᱜᱮ ᱠᱚ ᱪᱷᱩᱴᱤ ᱠᱚ ᱤᱫᱤ ᱟᱠᱟᱫᱼᱟ, ᱢᱟᱱᱮ ᱩᱱᱟᱹᱜ ᱫᱟᱜ ᱨᱮ ᱠᱟᱹᱢᱤ ᱵᱟᱭ ᱤᱭᱟᱹᱜᱼᱟ, ᱢᱟᱱᱮ ᱠᱟᱹᱢᱤ ᱵᱟᱭ ᱪᱟᱹᱞᱩᱜᱼᱟ᱾ ᱛᱚ ᱱᱚᱜᱼᱚᱭ ᱱᱟᱦᱟᱜ ᱱᱚᱣᱟ ᱠᱚᱫᱚ ᱯᱩᱨᱟᱹ ᱜᱷᱟᱥ ᱠᱚ ᱚᱢᱚᱱ ᱪᱟᱵᱟ ᱟᱠᱟᱱᱟ, ᱱᱚᱣᱟ ᱠᱚ ᱯᱩᱨᱟᱹ ᱯᱤᱞᱟᱨ ᱠᱚᱫᱚ ᱱᱚᱣᱟ ᱠᱚᱫᱚ ᱵᱮᱱᱟᱣ ᱦᱩᱭ ᱪᱟᱵᱟ ᱟᱠᱟᱱᱟ᱾ ᱱᱚᱣᱟ ᱠᱚᱫᱚ ᱟᱨ ᱱᱤᱛᱚᱜ ᱫᱚ ᱠᱷᱟᱹᱞᱤ ᱤᱴᱟᱹ, ᱢᱟᱱᱮ ᱱᱤᱛᱚᱜ ᱠᱷᱟᱹᱞᱤ ᱡᱩᱲᱟᱹᱭ ᱨᱟᱠᱟᱵ ᱜᱮ ᱢᱮᱱᱟᱜᱼᱟ᱾ ᱟᱨ ᱱᱤᱛᱚᱜ ᱫᱟᱜ ᱥᱤᱡᱤᱱ ᱠᱟᱱᱟ, ᱫᱟᱜ ᱥᱤᱡᱤᱱ ᱠᱟᱛᱮ ᱱᱤᱛᱚᱜ ᱢᱤᱥᱛᱨᱤ ᱵᱟᱞᱮ ᱢᱩᱞᱤᱭᱟᱹ ᱟᱠᱟᱫ ᱠᱚᱣᱟᱞᱮ᱾ ᱱᱤᱛᱚᱜ ᱫᱚ ᱵᱟᱹᱫᱽ ᱠᱚᱨᱮ ᱠᱟᱹᱢᱤ ᱢᱮᱱᱟᱜ ᱵᱟᱲᱟ ᱛᱮᱜᱮ, ᱚᱱᱟ ᱪᱤᱠᱟᱹ ᱱᱤᱛᱚᱜ ᱫᱚ ᱱᱚᱜᱼᱚᱭ ᱱᱚᱝᱠᱟ ᱞᱮ ᱫᱚᱦᱚ ᱦᱟᱛᱟᱲ ᱠᱟᱜᱼᱟ ᱞᱮ᱾ ᱟᱨ ᱱᱚᱛᱮ ᱫᱚ ᱱᱟᱦᱟᱜ ᱟᱹᱛᱩ ᱫᱤᱥᱚᱢ ᱠᱟᱱᱟ ᱛᱟᱞᱮ᱾ ᱱᱚᱛᱮ ᱱᱚᱛᱮᱱᱟᱜ ᱴᱚᱞᱟ ᱢᱤᱫᱴᱤᱡ ᱢᱮᱱᱟᱜᱼᱟ, ᱟᱨ ᱦᱟᱱᱛᱮ ᱨᱮ ᱢᱤᱫᱴᱤᱡ ᱴᱚᱞᱟ ᱢᱮᱱᱟᱜᱼᱟ᱾ ᱟᱨ ᱱᱚᱛᱮ ᱫᱚ ᱱᱟᱦᱟᱜ ᱚᱲᱟᱜ ᱠᱚ ᱛᱟᱞᱮ ᱢᱮᱱᱟᱜᱼᱟ᱾ ᱱᱚᱣᱟ ᱫᱚ ᱟᱞᱮ ᱴᱚᱞᱟ ᱱᱟᱦᱟᱜ᱾ ᱟᱫᱚ ᱟᱵᱚ ᱵᱟᱠᱷᱨᱟ ᱫᱚ ᱱᱟᱦᱟᱜ ᱱᱚᱜᱼᱚᱭ ᱱᱟᱦᱟᱜ ᱚᱲᱟᱜ ᱱᱟᱦᱟᱜ ᱵᱚᱱ ᱵᱮᱱᱟᱣᱮᱫᱼᱟ ᱱᱟᱦᱟᱜ ᱵᱚᱱ᱾ ᱚᱱᱟ ᱫᱚ ᱱᱟᱦᱟᱜ ᱵᱟᱨ ᱞᱟᱭᱤᱱ ᱠᱟᱱᱟ ᱱᱟᱦᱟᱜ᱾ ᱱᱚᱣᱟ ᱠᱷᱚᱱ ᱱᱚᱣᱟ ᱢᱤᱫᱴᱤᱡ ᱨᱩᱢ ᱠᱟᱱᱟ, ᱚᱸᱰᱮ ᱢᱤᱫᱴᱤᱡ ᱨᱩᱢ, ᱦᱟᱱᱟ ᱦᱟᱱᱛᱮ ᱯᱩᱱᱭᱟᱹ ᱱᱟᱦᱟᱜ ᱚᱱᱠᱟ ᱢᱮᱱᱟᱜᱼᱟ ᱱᱟᱦᱟᱜ᱾ ᱟᱫᱚ ᱦᱟᱱᱟ ᱢᱩᱪᱟᱹᱫ ᱨᱮᱱᱟᱜ ᱫᱚ ᱵᱟᱭ ᱧᱮᱞᱚᱜ ᱠᱟᱱᱟ ᱧᱮᱞ ᱫᱚ᱾ ᱱᱚᱜᱼᱚ ᱱᱚᱝᱠᱟ ᱱᱟᱦᱟᱜ ᱵᱟᱹᱠᱤ ᱞᱮ ᱫᱚᱦᱚ ᱟᱠᱟᱫᱼᱟ ᱱᱟᱦᱟᱜ ᱞᱮ᱾ ᱟᱫᱚ ᱠᱷᱟᱹᱞᱤ ᱱᱤᱛᱚᱜ ᱫᱚ ᱱᱟᱦᱟᱜ ᱥᱤᱛᱩᱝ ᱠᱚ ᱵᱟᱹᱫᱽ ᱠᱟᱹᱢᱤ ᱠᱚ ᱪᱟᱵᱟ ᱵᱟᱲᱟ ᱞᱮᱱᱠᱷᱟᱱ ᱫᱚ ᱱᱟᱦᱟᱜ ᱟᱫᱚᱞᱮ ᱮᱦᱚᱵᱟ ᱱᱟᱦᱟᱜ ᱞᱮ᱾ ᱱᱚᱰᱮ ᱦᱟᱥᱟ ᱠᱚᱦᱚᱸ ᱵᱟᱞᱮ ᱯᱮᱨᱮᱡ ᱟᱠᱟᱫ, ᱯᱮᱨᱮᱡ ᱠᱚᱫᱚᱞᱮ᱾ ᱟᱫᱚ ᱱᱚᱝᱠᱟ ᱜᱷᱟᱥ ᱜᱮ ᱯᱩᱨᱟᱹ ᱯᱮᱨᱮᱡ ᱪᱟᱵᱟ ᱟᱠᱟᱱᱟ᱾ ᱟᱨ ᱱᱚᱜᱼᱚᱭ ᱱᱚᱣᱟ ᱠᱤᱪᱷᱩ ᱞᱮ ᱨᱚᱦᱚᱭ ᱵᱟᱲᱟ ᱟᱠᱟᱫ ᱞᱮ ᱥᱟᱹᱨᱩ, ᱚᱱᱮ ᱚᱱᱛᱮ ᱨᱮ ᱢᱮᱱᱟᱜᱼᱟ᱾ ᱟᱨ ᱱᱚᱰᱮ ᱪᱮᱫ ᱦᱚᱸ ᱚᱱᱠᱟ ᱫᱚ ᱱᱮᱥ ᱫᱚ ᱵᱟᱞᱮ ᱨᱚᱦᱚᱭ ᱵᱟᱲᱟ ᱞᱟᱜᱼᱟ᱾ ᱪᱮᱫ ᱵᱤᱞᱟᱹᱛᱤ ᱞᱮ ᱨᱚᱦᱚᱭ ᱞᱟᱜᱼᱟ, ᱯᱩᱨᱟᱹ ᱫᱟᱜ ᱛᱮ ᱜᱚᱡ᱾ ᱚᱱᱟ ᱛᱮᱞᱮ ᱮᱥᱮᱫ ᱞᱟᱜ ᱛᱟᱦᱮᱸᱫ ᱞᱮ ᱱᱚᱣᱟ ᱯᱩᱨᱟᱹ ᱜᱚᱡ ᱮᱱ ᱠᱷᱟᱱ ᱟᱫᱚ ᱚᱱᱟ ᱠᱚᱫᱚᱞᱮ ᱚᱪᱚᱜ ᱠᱮᱫᱼᱟ ᱞᱮ ᱛᱟᱭᱚᱢ ᱫᱚ, ᱚᱱᱟ ᱞᱮ ᱛᱟᱥᱮ ᱧᱚᱜ ᱟᱠᱟᱫ ᱞᱮ᱾ ᱱᱚᱝᱠᱟ ᱱᱟᱦᱟᱜ ᱵᱚᱱ ᱧᱮᱞ ᱵᱟᱲᱟ ᱠᱮᱫ ᱜᱮᱭᱟ ᱱᱟᱦᱟᱜ ᱵᱚᱱ ᱚᱲᱟᱜ ᱠᱚ ᱱᱤᱱᱟᱹᱜ, ᱢᱟᱱᱮ ᱱᱤᱱᱟᱹᱜ ᱢᱟᱨᱟᱝ ᱱᱟᱦᱟᱜ, ᱱᱤᱱᱟᱹᱜ ᱚᱥᱟᱨ ᱱᱟᱦᱟᱜ ᱞᱮ ᱚᱲᱟᱜ ᱞᱮ ᱵᱮᱱᱟᱣ ᱞᱮ ᱮᱦᱚᱵ, ᱦᱳᱭ, ᱢᱟᱱᱮ ᱪᱟᱹᱞᱩ ᱟᱠᱟᱫ ᱱᱟᱦᱟᱜ ᱞᱮ᱾ ᱤᱭᱟᱹ ᱠᱚᱫᱚᱞᱮ ᱵᱮᱱᱟᱣ ᱦᱩᱭ ᱟᱠᱟᱫ ᱞᱮ, ᱯᱷᱨᱤᱡᱽ ᱠᱚᱫᱚ᱾ ᱟᱫᱚ ᱤᱴᱟᱹ ᱠᱚᱫᱚ ᱱᱟᱦᱟᱜ, ᱤᱴᱟᱹ ᱠᱚᱦᱚᱸ ᱟᱹᱜᱩ ᱵᱟᱲᱟ ᱟᱠᱟᱱ ᱜᱮᱭᱟ ᱟᱹᱜᱩ ᱠᱚᱫᱚ᱾ ᱟᱫᱚ ᱠᱚᱢ ᱥᱚᱢ ᱜᱮ ᱢᱮᱱᱟᱜᱼᱟ, ᱢᱟᱱᱮ ᱠᱚᱢ ᱥᱚᱢ ᱜᱮ ᱟᱹᱜᱩ ᱟᱠᱟᱱᱟ, 2000 ᱤᱴᱟᱹ ᱟᱹᱜᱩ ᱟᱠᱟᱱᱟ᱾ ᱟᱫᱚ ᱥᱤᱛᱩᱝ ᱵᱟᱲᱟ ᱞᱮᱠᱷᱟᱱ ᱦᱟᱸᱜ, ᱵᱟᱹᱫᱽ ᱠᱟᱹᱢᱤ ᱠᱚ ᱪᱟᱵᱟ ᱞᱮᱱᱠᱷᱟᱱ ᱫᱚᱞᱮ ᱮᱦᱚᱵᱟ ᱱᱟᱦᱟᱜ ᱞᱮ᱾ ᱚᱱᱟ ᱚᱱᱛᱮ ᱨᱮᱞᱮ ᱫᱚᱦᱚ ᱟᱠᱟᱫ ᱞᱮ ᱤᱴᱟᱹ ᱠᱚ᱾ ᱱᱚᱛᱮ ᱨᱮ ᱤᱴᱟᱹ ᱵᱟᱭ ᱧᱮᱞᱚᱜ ᱠᱟᱱᱟ ᱧᱮᱞ᱾ ᱚᱱᱮ ᱚᱱᱛᱮ ᱨᱮ ᱢᱮᱱᱟᱜᱼᱟ ᱤᱴᱟᱹ᱾ ᱚᱱᱠᱟ ᱵᱟᱭ ᱧᱮᱞᱚᱜ ᱠᱟᱱᱟ ᱧᱮᱞ᱾ ᱟᱫᱚ ᱱᱟᱦᱟᱜ ᱠᱟᱹᱢᱤ ᱠᱚ ᱱᱟᱦᱟᱜ ᱞᱮ ᱪᱟᱹᱞᱩ ᱮᱦᱚᱵᱟ ᱱᱟᱦᱟᱜ ᱞᱮ᱾ ᱟᱫᱚ ᱱᱤᱛᱚᱜ ᱫᱚ ᱫᱤᱱ ᱜᱮ ᱫᱟᱜᱮᱜᱼᱟ ᱪᱮ, ᱚᱱᱟ ᱪᱤᱠᱟᱹ ᱵᱟᱞᱮ ᱮᱦᱚᱵ ᱮᱦᱚᱵ ᱫᱚ᱾ ᱢᱟᱱᱮ ᱱᱟᱦᱟᱜ ᱱᱚᱛᱮ ᱠᱷᱚᱱ ᱯᱩᱨᱟᱹ ᱵᱮᱥ ᱧᱮᱞᱚᱜ ᱠᱟᱱᱟ, ᱪᱮᱛᱟᱱ ᱵᱟᱝ ᱧᱮᱞ ᱧᱟᱢᱚᱜᱼᱟ᱾ ᱟᱨ ᱢᱟᱨᱮ ᱚᱲᱟᱜ ᱫᱚ ᱱᱟᱦᱟᱜ ᱦᱟᱱᱮ ᱦᱟᱱᱛᱮ ᱢᱮᱱᱟᱜᱼᱟ ᱛᱟᱞᱮ᱾ ᱱᱚᱰᱮ ᱡᱟᱦᱟᱸ ᱛᱤᱱᱟᱹᱜ ᱚᱲᱟᱜ ᱠᱟᱹᱢᱤ ᱨᱮ ᱛᱟᱦᱮᱸ ᱞᱮᱱᱟ, ᱚᱱᱟ ᱠᱚ ᱱᱚᱰᱮᱱᱟᱜ ᱫᱷᱤᱨᱤ ᱠᱚ ᱱᱚᱰᱮ ᱟᱹᱜᱩ ᱟᱠᱟᱱ, ᱟᱹᱰᱤ ᱜᱟᱱ ᱜᱮ ᱥᱟᱨᱮᱡ ᱟᱠᱟᱱᱟ᱾ ᱟᱫᱚ ᱚᱱᱟ ᱪᱮᱛᱟᱱ ᱨᱮ ᱢᱟᱫ ᱠᱚᱞᱮ ᱫᱚᱦᱚ ᱵᱟᱲᱟ ᱟᱠᱟᱫᱼᱟ᱾ ᱱᱚᱜᱼᱚᱭ ᱱᱩᱱᱟᱹᱜ ᱵᱟᱹᱞᱤ ᱵᱟᱹᱠᱤ ᱥᱟᱨᱮᱡ ᱟᱠᱟᱱ ᱜᱮᱭᱟ ᱱᱟᱦᱟᱜ, ᱠᱟᱹᱢᱤ ᱢᱮᱱᱟᱜ ᱛᱮᱜᱮ ᱱᱟᱦᱟᱜ᱾ ᱪᱤᱯᱥ ᱠᱚᱦᱚᱸ ᱱᱚᱱᱛᱮ ᱢᱮᱱᱟᱜᱼᱟ᱾ ᱛᱚ ᱱᱚᱣᱟ ᱯᱟᱹᱪᱷᱞᱟᱹ ᱨᱮ, ᱤᱧᱟᱹᱜ ᱯᱟᱹᱪᱷᱞᱟᱹ ᱥᱮᱫ ᱨᱮ ᱞᱮᱢᱵᱩ ᱫᱟᱨᱮ ᱢᱮᱱᱟᱜᱼᱟ, ᱞᱮᱢᱵᱩ ᱞᱮ ᱨᱚᱦᱚᱭ ᱟᱠᱟᱫ ᱞᱮ᱾ ᱛᱚ ᱞᱮᱢᱵᱩ ᱞᱮᱠᱟ ᱧᱮᱞᱚᱜ ᱦᱚᱸ ᱵᱟᱭ ᱧᱮᱞᱚᱜᱼᱟ, ᱟᱹᱰᱤ ᱢᱟᱨᱟᱝ ᱢᱟᱨᱟᱝ ᱞᱮᱢᱵᱩ ᱠᱟᱱᱟ᱾ ᱱᱚᱜᱼᱚᱭ ᱱᱚᱣᱟ ᱫᱚ ᱦᱩᱭᱩᱜ ᱠᱟᱱᱟ ᱟᱹᱰᱤ ᱢᱟᱨᱟᱝ ᱢᱟᱨᱟᱝ ᱞᱮᱢᱵᱩ ᱠᱟᱱᱟ, ᱦᱩᱰᱤᱧ ᱫᱷᱟᱨᱟ ᱞᱮᱢᱵᱩ ᱫᱚ ᱵᱟᱝ ᱠᱟᱱᱟ᱾ ᱦᱟᱱᱛᱮ ᱠᱚᱨᱮ ᱵᱤᱞᱤ ᱟᱠᱟᱱᱟ᱾ ᱛᱚ ᱢᱟᱨᱮ ᱚᱲᱟᱜ ᱱᱟᱦᱟᱜ ᱛᱤᱱᱟᱹᱜ ᱢᱟᱨᱟᱝ ᱚᱲᱟᱜ ᱠᱟᱱᱟ ᱛᱟᱞᱮ ᱱᱟᱦᱟᱜ, ᱢᱟᱨᱮ ᱚᱲᱟᱜ ᱧᱮᱞ ᱫᱮᱠᱷᱟᱣ ᱟᱵᱚᱱ ᱠᱟᱱᱟ᱾ ᱱᱚᱰᱮ ᱫᱚ ᱱᱟᱦᱟᱜ ᱠᱚᱪᱟ ᱵᱟᱲᱜᱮ ᱠᱟᱱᱟ᱾ ᱱᱚᱰᱮ ᱡᱟᱦᱟᱱᱟᱜ ᱜᱮᱞᱮ ᱨᱚᱦᱚᱭ ᱧᱚᱜ ᱠᱟᱜᱼᱟ, ᱩᱛᱩ ᱵᱩᱞᱩᱝ ᱠᱚ ᱱᱚᱰᱮ ᱢᱮᱱᱟᱜᱼᱟ᱾ ᱱᱚᱣᱟ ᱢᱤᱫᱴᱮᱡ ᱚᱲᱟᱜ ᱫᱚ ᱰᱟᱹᱝᱨᱤ ᱟᱨ ᱢᱮᱨᱚᱢ ᱜᱚᱲᱟ᱾ ᱱᱚᱰᱮ ᱫᱟᱠᱟ ᱚᱲᱟᱜ ᱠᱚ, ᱦᱩᱲᱩ ᱪᱟᱣᱞᱮ ᱠᱚ ᱱᱚᱣᱟ ᱠᱚᱨᱮ ᱟᱞᱮ ᱱᱚᱜᱼᱚ ᱱᱚᱣᱟ ᱢᱤᱫᱴᱤᱡ ᱛᱟᱞᱮ ᱠᱚᱞᱚᱱᱤ ᱚᱲᱟᱜ᱾ ᱱᱚᱣᱟ ᱢᱤᱫᱴᱤᱡ ᱚᱸᱰᱮ ᱞᱮ ᱛᱟᱦᱮᱸ ᱵᱟᱲᱟ ᱱᱟᱞᱮ᱾ ᱟᱨ ᱱᱚᱜᱼᱚᱭ ᱢᱤᱫ ᱢᱮᱨᱚᱢ ᱦᱚᱯᱚᱱ ᱢᱤᱫᱴᱤᱡ᱾ ᱛᱚ ᱱᱚᱜᱼᱚᱭ ᱱᱟᱦᱟᱜ ᱧᱮᱞ ᱵᱟᱲᱟ ᱠᱮᱫ ᱜᱮ ᱱᱟᱦᱟᱜ ᱵᱚᱱ ᱚᱲᱟᱜ ᱛᱟᱞᱮ ᱱᱟᱦᱟᱜ ᱱᱚᱜᱼᱚᱭ ᱩᱱᱟᱹᱜ ᱢᱟᱨᱟᱝ᱾ ᱟᱨ ᱦᱩᱰᱤᱧ ᱫᱷᱟᱨᱟ ᱜᱟᱹᱰᱤ ᱢᱤᱫᱴᱮᱡ ᱛᱟᱞᱮ ᱢᱮᱱᱟᱜᱼᱟ᱾ ᱱᱤᱛᱚᱜ ᱫᱚ ᱱᱟᱦᱟᱜ ᱵᱟᱹᱫᱽ ᱥᱮᱫ ᱤᱧ ᱦᱮᱡ ᱧᱚᱜ ᱟᱠᱟᱱᱟ᱾ ᱱᱚᱛᱮ ᱨᱮ ᱢᱮᱨᱚᱢᱤᱧ ᱛᱚᱞ ᱞᱟᱫᱮ ᱛᱟᱦᱮᱸᱫ᱾ ᱦᱳᱭ, ᱦᱚᱯᱚᱱ ᱟᱭᱳ ᱟᱠᱟᱱᱟᱭ, ᱟᱫᱚ ᱮᱱᱟᱝ ᱫᱟᱜ ᱵᱟᱲᱟ ᱠᱮᱫ ᱛᱮ ᱟᱫᱚ ᱦᱚᱯᱚᱱ ᱵᱟᱭ ᱛᱟᱦᱮᱸ ᱞᱮᱱᱟ ᱟᱡ ᱟᱭᱳ ᱴᱷᱮᱱ᱾ ᱟᱫᱚ ᱢᱮᱨᱚᱢ ᱦᱚᱯᱚᱱ, ᱟᱫᱚ ᱱᱚᱛᱮᱱᱟᱜ ᱢᱮᱨᱚᱢ ᱱᱟᱦᱟᱜ ᱤᱧ ᱤᱫᱤᱭᱮᱭᱟ ᱱᱟᱦᱟᱜ ᱚᱲᱟᱜ ᱥᱮᱫ ᱱᱟᱦᱟᱜ᱾ ᱟᱫᱚ ᱵᱟᱹᱫᱽ ᱠᱚ ᱱᱚᱜᱼᱚᱭ ᱛᱟᱨᱟ ᱱᱟᱦᱟᱜ ᱵᱚᱱ ᱧᱮᱞ ᱵᱟᱲᱟᱭᱮᱫ ᱜᱮᱭᱟ ᱱᱟᱦᱟᱜ᱾ ᱱᱚᱜᱼᱚᱭ ᱱᱤᱛᱚᱜ ᱱᱟᱦᱟᱜ ᱟᱫᱚ ᱟᱞᱮ ᱫᱚ ᱛᱟᱭᱚᱢ ᱫᱷᱟᱨᱟ ᱜᱮᱞᱮ ᱨᱚᱦᱚᱭ ᱵᱟᱲᱟ ᱟᱠᱟᱫᱼᱟ᱾ ᱦᱳᱭ, ᱨᱚᱦᱚᱭ ᱟᱠᱟᱫ ᱞᱮ ᱚᱱᱟ ᱪᱤᱠᱟᱹ ᱵᱮᱥ ᱴᱷᱤᱠ ᱩᱞᱰᱷᱟᱹᱣ ᱦᱚᱸ ᱵᱟᱭ ᱩᱞᱰᱷᱟᱹᱣ ᱟᱠᱟᱱᱟ᱾ ᱛᱚ ᱦᱩᱲᱩ ᱠᱚᱣᱟᱜ ᱫᱚ ᱱᱚᱣᱟ ᱫᱚ ᱮᱨ ᱦᱩᱲᱩ ᱠᱟᱱᱟ, ᱛᱚ ᱧᱮᱞᱚᱜ ᱠᱟᱱᱟ ᱤᱧᱟᱹᱜ ᱯᱤᱪᱷᱞᱟᱹ ᱥᱮᱫ ᱯᱩᱨᱟᱹ ᱵᱮᱥ ᱪᱮᱦᱨᱟ ᱦᱩᱭ ᱟᱠᱟᱱᱟ᱾ ᱛᱚ ᱱᱩᱭ ᱱᱟᱦᱟᱜ ᱢᱮᱨᱚᱢ ᱱᱟᱦᱟᱜ ᱚᱱᱛᱮ ᱨᱮ ᱛᱚᱞ ᱦᱩᱭ ᱟᱠᱟᱱᱟ ᱵᱟᱹᱫᱽ ᱥᱮᱫ ᱨᱮ᱾ ᱟᱫᱚ ᱱᱩᱭ ᱱᱟᱦᱟᱜ ᱚᱲᱟᱜ ᱥᱮᱫ ᱱᱟᱦᱟᱜ ᱵᱚᱱ ᱤᱫᱤ ᱜᱤᱰᱤ ᱠᱟᱭᱟ ᱱᱟᱦᱟᱜ ᱵᱚᱱ᱾ ᱱᱤᱛᱚᱜ ᱱᱟᱦᱟᱜ ᱟᱹᱭᱩᱵ ᱤᱫᱤᱭᱮᱱᱟ ᱱᱟᱦᱟᱜ᱾ ᱟᱨ ᱫᱟᱜ ᱠᱚ ᱵᱟᱝᱠᱷᱟᱱ ᱦᱮᱡ ᱞᱮᱱᱠᱷᱟᱱ ᱱᱟᱦᱟᱜ ᱟᱹᱰᱤ ᱡᱳᱨᱮ ᱞᱚᱦᱚᱫᱚᱜᱼᱟᱭ ᱱᱟᱦᱟᱜ, ᱦᱚᱯᱚᱱ ᱦᱮᱡ ᱟᱠᱟᱱᱟᱭ᱾ ᱠᱟᱸᱜᱟᱲ ᱢᱮᱨᱚᱢ ᱠᱷᱟᱹᱞᱤ ᱚᱲᱟᱜ ᱪᱟᱞᱟᱜ ᱞᱟᱹᱜᱤᱫ ᱫᱟᱹᱲ, ᱦᱚᱨᱚᱵᱚᱨᱚ ᱫᱟᱹᱲ ᱤᱫᱤ ᱜᱚᱫ ᱠᱮᱜᱼᱟᱭ᱾ ᱟᱨ ᱱᱤᱛᱚᱜ ᱫᱚ ᱱᱟᱦᱟᱜ ᱵᱚᱱ ᱦᱮᱡ ᱟᱠᱟᱱᱟ ᱱᱟᱦᱟᱜ ᱵᱚᱱ ᱱᱚᱰᱮ ᱱᱮᱴᱣᱟᱨᱠ ᱮᱨᱤᱭᱟ ᱨᱮ, ᱟᱨ ᱱᱚᱰᱮ ᱡᱚᱛᱚ ᱱᱮᱴᱣᱟᱨᱠ ᱜᱮ ᱵᱮᱥ ᱦᱟᱭ ᱯᱷᱟᱭ ᱪᱟᱹᱞᱩᱜᱼᱟ᱾ ᱡᱤᱭᱳ ᱦᱩᱭᱮᱱ ᱟᱨ ᱮᱭᱟᱨᱴᱮᱞ ᱦᱩᱭᱮᱱ, BSNL ᱠᱚ ᱡᱚᱛᱚᱣᱟᱜ ᱵᱮᱥ ᱦᱟᱭ ᱯᱷᱟᱭ ᱪᱟᱹᱞᱩᱜ ᱛᱮ ᱱᱟᱦᱟᱜ ᱟᱫᱚ ᱱᱚᱰᱮ ᱞᱮ ᱦᱮᱡ ᱡᱟᱣᱨᱟᱜ ᱟᱞᱮ᱾ ᱟᱫᱚ ᱛᱮᱦᱮᱧ ᱫᱚ ᱱᱟᱦᱟᱜ ᱤᱧ ᱯᱷᱟᱥᱴ ᱱᱟᱦᱟᱜ, ᱢᱟᱱᱮ ᱯᱨᱚᱛᱷᱚᱢ ᱤᱧ ᱦᱮᱡ ᱟᱠᱟᱱᱟ ᱢᱟᱲᱟᱝ ᱨᱮ᱾ ᱟᱫᱚ ᱡᱟᱭᱜᱟ ᱪᱮᱫ ᱞᱮᱠᱟᱱᱟ ᱧᱮᱞ ᱧᱚᱜ ᱛᱟᱵᱚᱱ ᱢᱟ᱾ ᱱᱚᱰᱮ ᱱᱚᱣᱟ ᱫᱚ ᱦᱩᱭᱩᱜ ᱠᱟᱱᱟ ᱵᱩᱨᱩ ᱨᱮᱱᱟᱜ ᱪᱟᱹᱴᱟᱹᱱᱤ ᱠᱟᱱᱟ᱾ ᱟᱫᱚ ᱱᱚᱰᱮ ᱠᱤᱪᱷᱩ ᱯᱷᱟᱫᱟ ᱡᱟᱭᱜᱟ ᱠᱟᱱᱟ, ᱱᱚᱣᱟ ᱠᱚᱨᱮ ᱛᱟᱦᱮᱸ ᱵᱟᱲᱟᱜ ᱟᱞᱮ, ᱦᱟᱱᱮ ᱱᱟᱛᱮᱱᱟᱜ ᱵᱩᱨᱩ ᱱᱟᱦᱟᱜ ᱢᱮᱱᱟᱜᱼᱟ ᱱᱟᱦᱟᱜ᱾ ᱟᱫᱚ ᱱᱚᱰᱮ ᱜᱮᱞᱮ ᱦᱮᱡ ᱡᱟᱣᱨᱟᱜ ᱟᱞᱮ, ᱱᱚᱰᱮ ᱥᱟᱯᱷᱟ ᱥᱩᱛᱨᱟᱹ ᱵᱮᱥ ᱫᱷᱟᱨᱟ ᱵᱩᱡᱷᱟᱹᱜ ᱛᱮ᱾ ᱟᱫᱚ ᱱᱚᱰᱮ ᱜᱮ ᱡᱚᱛᱚᱣᱟᱜ ᱡᱟᱦᱟᱱᱟᱜ ᱡᱩᱫᱤᱢ ᱧᱮᱞᱟᱢ, ᱱᱚᱰᱮ ᱜᱮᱞᱮ ᱦᱤᱡᱩᱜ ᱟᱞᱮ ᱠᱚᱲᱟ ᱠᱚᱫᱚᱞᱮ᱾ ᱟᱨ ᱤᱧ ᱫᱚ ᱱᱟᱦᱟᱜ ᱢᱟᱲᱟᱝ ᱫᱷᱟᱨᱟᱧ ᱦᱮᱡ ᱟᱠᱟᱱᱟ, ᱛᱚ ᱵᱷᱤᱰᱤᱭᱳ ᱠᱚ ᱱᱟᱦᱟᱜ ᱟᱯᱞᱳᱰ ᱦᱩᱭᱩᱜᱼᱟ, ᱮᱰᱤᱴ ᱵᱟᱲᱟ ᱠᱚ ᱦᱩᱭᱩᱜᱼᱟ᱾ ᱟᱫᱚ ᱚᱱᱟ ᱪᱮᱠᱟ ᱢᱟᱲᱟᱝ ᱨᱤᱧ ᱦᱮᱡ ᱟᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ, ᱟᱨ ᱱᱚᱜᱼᱚ ᱱᱚᱝᱠᱟ ᱡᱟᱭᱜᱟ ᱠᱚ ᱱᱟᱦᱟᱜ ᱵᱚᱱ ᱧᱮᱞ ᱵᱟᱲᱟ ᱠᱮᱫᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ, ᱟᱨ ᱴᱷᱤᱠ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱡᱚᱛᱚ ᱠᱚᱜᱮ ᱡᱚᱦᱟᱨ ᱜᱮ᱾